ᱮᱠᱫᱚᱢ ᱟᱹᱰᱤ ᱠᱷᱟᱴᱚ ᱢᱟᱪᱷᱟᱛᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ ᱡᱚᱢᱟᱫᱟᱨ ᱠᱤᱥᱠᱩ ᱜᱚᱢᱠᱮ᱾ ᱡᱚᱢᱟᱫᱟᱨ ᱠᱤᱥᱠᱩ ᱜᱚᱢᱠᱮ ᱫᱚ ᱱᱟᱦᱟᱜ ᱨᱮᱱ ᱜᱤᱫᱽᱨᱟᱹ ᱠᱚᱫᱚ ᱦᱚᱭᱛᱳ ᱩᱱᱟᱹᱜ ᱵᱟᱯᱮ ᱪᱤᱱᱦᱟᱹᱣᱮ ᱛᱟᱵᱚᱱᱟ᱾ 70 ᱫᱚᱥᱚᱠ, 80 ᱫᱚᱥᱚᱠ ᱨᱮ ᱡᱟᱦᱟᱸᱭ ᱠᱚ ᱡᱟᱛᱨᱟ ᱠᱚ, ᱱᱟᱴᱚᱠ ᱠᱚ ᱧᱮᱞ ᱟᱠᱟᱫ ᱛᱟᱵᱚᱱᱟ, ᱨᱩᱯ ᱛᱟᱦᱮᱱ ᱵᱷᱳᱨ, ᱡᱟᱦᱟᱸ ᱥᱟᱱᱛᱟᱲ ᱥᱚᱢᱟᱡᱽ ᱢᱤᱫᱴᱟᱝ ᱵᱩᱞ ᱪᱟᱵᱟ ᱦᱚᱪᱚ ᱞᱮᱫ ᱠᱚᱣᱟ, ᱚᱱᱠᱟ ᱜᱮ ᱛᱟᱦᱮᱸ ᱠᱟᱱᱟ ᱞᱟᱹᱭ ᱪᱟᱞ ᱠᱟᱛᱷᱟ, ᱟᱨᱮᱡ ᱪᱟᱞ ᱫᱟᱜ᱾ ᱦᱚᱸᱜᱼᱚ ᱱᱚᱣᱟ ᱵᱟᱨᱭᱟ ᱵᱤᱠᱠᱷᱟᱛᱚ ᱱᱟᱴᱚᱠ ᱨᱤᱱ ᱱᱟᱴ্যᱠᱟᱨ ᱡᱚᱢᱟᱫᱟᱨ ᱠᱤᱥᱠᱩ, ᱟᱥᱮᱠᱟ ᱨᱤᱱᱤᱡ ᱠᱟᱹᱢᱤᱭᱟᱹ ᱮᱵᱚᱝ ᱥᱟᱦᱤᱛᱛᱚ ᱮᱠᱟᱰᱮᱢᱤ ᱮᱣᱟᱨᱰ, ᱚᱠᱟ ᱥᱟᱞ ᱛᱟᱦᱮᱸ ᱠᱟᱱᱟ? 2014 ᱥᱟᱞ ᱨᱮ ᱥᱟᱦᱤᱛᱛᱚ ᱮᱠᱟᱰᱮᱢᱤ ᱮᱣᱟᱨᱰ ᱡᱤᱛᱠᱟᱹᱨ ᱟᱠᱟᱱ ᱛᱟᱵᱚᱱᱟ᱾ ᱩᱱᱤ ᱡᱚᱢᱟᱫᱟᱨ ᱠᱤᱥᱠᱩ ᱜᱮ ᱟᱭᱟᱜ, ᱱᱩᱭ ᱫᱚ ᱥᱟᱦᱤᱛᱛᱤᱠ ᱞᱮᱠᱟ ᱯᱚᱨᱤᱪᱚᱭ ᱛᱟᱭ᱾ ᱟᱨ ᱥᱟᱹᱨᱤ ᱫᱷᱚᱨᱚᱢ ᱞᱟᱹᱲᱦᱟᱹᱭ ᱨᱮᱦᱚᱸ ᱥᱮᱫᱟᱭ ᱠᱷᱚᱱ ᱢᱮᱱᱟᱭᱟ᱾ ᱥᱮᱢᱞᱮᱫ ᱞᱟᱹᱲᱦᱟᱹᱭ ᱨᱮᱫᱚ ᱞᱟᱹᱭ ᱞᱮᱠᱷᱟᱱ ᱫᱚ ᱪᱟᱹᱠᱨᱤ ᱡᱤᱵᱚᱱ ᱯᱩᱨᱟᱹᱴᱟ ᱜᱮ᱾ ᱛᱟᱨᱯᱚᱨᱮ ᱥᱟᱱᱛᱟᱲ ᱥᱟᱦᱤᱛᱛᱚ ᱨᱮᱱᱟᱜ ᱱᱟᱴ্য ᱟᱱᱫᱳᱞᱚᱱ, ᱡᱟᱦᱟᱸ ᱠᱚ ᱞᱟᱹᱭᱫᱟ ᱫᱨᱤᱥᱥᱚ ᱠᱟᱵ্য, ᱥᱟᱦᱤᱛᱛᱚ ᱨᱮᱱᱟᱜ ᱵᱷᱟᱨᱚᱛ ᱨᱮ ᱚᱱᱟ ᱫᱨᱤᱥᱥᱚ ᱠᱟᱵ্য ᱨᱤᱱᱤᱡ ᱢᱤᱫᱴᱟᱝ ᱯᱟᱭᱳᱱᱤᱭᱟᱨ ᱦᱚᱸ ᱠᱟᱱ ᱛᱟᱵᱚᱱᱟᱭ᱾ ᱩᱱᱤ ᱡᱚᱢᱟᱫᱟᱨ ᱠᱤᱥᱠᱩ ᱜᱮ ᱱᱤᱛᱚᱜ ᱵᱟᱨ ᱯᱮ ᱠᱟᱛᱷᱟᱭ ᱞᱟᱹᱭ ᱟᱸᱡᱚᱢ ᱟᱵᱚᱱᱟ᱾ ᱢᱟ ᱡᱚᱦᱟᱨ᱾ ᱥᱮᱴᱮᱨ ᱨᱮ ᱱᱤᱛ ᱦᱚᱸ ᱢᱮᱱᱟᱜ ᱠᱚ ᱥᱟᱱᱟᱢ ᱥᱟᱹᱨᱤ ᱫᱷᱚᱨᱚᱢ ᱨᱮᱱ ᱵᱚᱭᱦᱟ ᱢᱤᱥᱤ ᱠᱚ, ᱛᱚᱵᱮ ᱠᱷᱟᱴᱚ ᱢᱟᱪᱷᱟ ᱛᱮᱜᱮ ᱱᱤᱛᱚᱜ ᱫᱚ ᱵᱟᱨᱭᱟ ᱯᱮᱭᱟ ᱠᱟᱛᱷᱟᱧ ᱞᱟᱹᱭ ᱛᱟᱵᱚᱱᱟ᱾ ᱪᱮᱫᱟᱜ ᱵᱟᱝᱢᱟ ᱟᱵᱚᱣᱟᱜ ᱚᱠᱛᱚ ᱩᱱᱟᱹᱜ ᱵᱟᱹᱱᱩᱜᱼᱟ, ᱦᱚᱲ ᱦᱚᱸᱵᱚᱱ ᱥᱟᱸᱜᱮ ᱜᱮᱭᱟ, ᱢᱮᱱᱟᱜ ᱠᱚᱜᱮᱭᱟ᱾ ᱛᱚ ᱱᱚᱜᱼᱚᱭ ᱡᱮ ᱥᱟᱹᱨᱤ ᱫᱷᱚᱨᱚᱢ ᱟᱛᱮ ᱱᱩᱱᱟᱹᱜ ᱱᱟᱦᱟᱜ ᱫᱚᱵᱚᱱ ᱛᱟᱣᱟᱜ ᱛᱟᱨᱠᱚᱜ ᱠᱟᱱᱟ, ᱪᱤᱠᱟᱹᱛᱮ ᱥᱟᱹᱨᱤ ᱫᱷᱚᱨᱚᱢ ᱠᱳᱰ ᱵᱚᱱ ᱧᱟᱢᱟ? ᱱᱤᱛᱚᱜ ᱫᱚ ᱵᱟᱹᱭ ᱵᱟᱹᱭ ᱛᱮᱵᱚᱱ ᱮᱵᱷᱮᱱ ᱟᱠᱟᱱᱟ, ᱢᱮᱱᱠᱷᱟᱱ ᱩᱱᱫᱤᱱ ᱫᱚ ᱵᱟᱝ ᱵᱚᱱ ᱮᱵᱷᱮᱱ ᱫᱟᱲᱮ ᱠᱟᱣᱫᱟ᱾ ᱡᱟᱭᱦᱳᱠ, ᱟᱹᱰᱤ ᱵᱷᱟᱜᱮ ᱠᱟᱹᱢᱤ ᱦᱚᱨᱟ ᱵᱚᱱ ᱥᱟᱵ ᱟᱠᱟᱫᱟ᱾ ᱟᱫᱚ ᱱᱚᱜᱼᱚᱭ ᱥᱟᱹᱨᱤ ᱫᱷᱚᱨᱚᱢ, ᱛᱚ ᱱᱚᱣᱟ ᱫᱷᱚᱨᱚᱢ ᱫᱚ ᱚᱠᱟ ᱞᱮᱠᱟᱨᱮ ᱦᱮᱡ ᱮᱱᱟ, ᱪᱤᱠᱟᱹᱛᱮ ᱦᱮᱡ ᱮᱱᱟ, ᱚᱱᱟ ᱠᱚᱫᱚ ᱱᱤᱛᱚᱜ ᱫᱚ ᱵᱟᱵᱚᱱ ᱞᱟᱹᱭᱟ, ᱚᱱᱟ ᱚᱠᱛᱚ ᱵᱟᱹᱱᱩᱜᱼᱟ᱾ ᱛᱚᱵᱮ ᱡᱮᱴᱩᱠᱩ ᱵᱟᱰᱟᱭᱚᱜ ᱠᱟᱱᱟ ᱥᱮᱫᱟᱭ ᱦᱟᱯᱲᱟᱢ ᱠᱚᱣᱟᱜ ᱠᱟᱛᱷᱟ ᱠᱷᱚᱱ, ᱥᱮ ᱥᱮᱫᱟᱭ ᱨᱮ ᱡᱟᱦᱟᱸ ᱢᱤᱫ ᱵᱟᱨ ᱯᱩᱛᱷᱤ ᱠᱚᱠᱚ ᱚᱞ ᱵᱟᱲᱟ ᱦᱚᱴᱚ ᱞᱮᱫᱟ ᱩᱱᱠᱩ ᱴᱷᱮᱱ ᱠᱷᱚᱱ, ᱵᱟᱝᱢᱟ ᱥᱮᱫᱟᱭ ᱦᱟᱯᱲᱟᱢ ᱠᱚᱫᱚ ᱫᱷᱚᱨᱚᱢ ᱫᱚ ᱵᱟᱠᱚ ᱯᱟᱸᱡᱟ ᱟᱠᱟᱫᱟ᱾ ᱟᱵᱚ ᱦᱚᱭᱛᱳ ᱵᱷᱩᱞ ᱵᱚᱱ ᱵᱟᱠᱷᱟ ᱤᱫᱤ ᱠᱟᱫᱟ ᱡᱮ ᱩᱭᱦᱟᱹᱨ ᱠᱟᱛᱮ ᱦᱚᱴᱟᱛ ᱫᱷᱚᱨᱚᱢ ᱠᱚ ᱯᱟᱸᱡᱟ ᱞᱮᱫᱟ, ᱚᱱᱠᱟ ᱫᱚ ᱵᱟᱝ᱾ ᱡᱮᱴᱩᱠᱩᱧ ᱦᱟᱹᱛᱲᱟᱹᱣ ᱧᱟᱢ ᱠᱟᱹᱫᱟᱹᱧ, ᱥᱮᱫᱟᱭ ᱦᱟᱯᱲᱟᱢ ᱠᱚᱫᱚ ᱞᱟᱠᱪᱟᱨ ᱠᱚ ᱯᱟᱸᱡᱟ ᱞᱮᱫᱟ, ᱥᱮᱨᱣᱟ ᱠᱚ ᱯᱟᱸᱡᱟ ᱞᱮᱫᱟ, ᱚᱠᱟ ᱞᱮᱠᱟᱨᱮ ᱟᱠᱚᱣᱟᱜ ᱥᱟᱢᱟᱡᱤᱠ ᱠᱟᱹᱢᱤ ᱠᱚ, ᱢᱟᱱᱮ ᱠᱚ ᱠᱟᱹᱢᱤ ᱛᱟᱠᱚ ᱫᱚ, ᱚᱱᱟ ᱪᱮᱫᱟᱜ ᱫᱚᱨᱠᱟᱨ ᱦᱩᱭ ᱞᱮᱱᱟ? ᱵᱟᱝᱢᱟ ᱡᱮ ᱡᱚᱠᱷᱚᱱ ᱢᱟᱹᱱᱢᱤ ᱠᱚ ᱵᱟᱲᱦᱟᱣ ᱮᱱᱟ, ᱱᱚᱣᱟ ᱫᱷᱟᱹᱨᱛᱤ ᱯᱩᱨᱤ ᱨᱮᱠᱚ ᱯᱮᱨᱮᱡ ᱠᱮᱫᱟ, ᱥᱮᱫᱟᱭ ᱢᱟᱹᱱᱢᱤ, ᱱᱤᱛ ᱠᱚ ᱫᱚ ᱵᱟᱝ᱾ ᱛᱚ ᱱᱩᱠᱩ ᱞᱤᱴᱟᱹ ᱡᱟᱦᱟᱸᱭ ᱞᱟᱹᱭ ᱦᱚᱴᱚ ᱞᱮᱫ ᱫᱚᱭ, ᱡᱟᱦᱟᱸ ᱠᱟᱨᱚᱱ ᱛᱮᱜᱮ ᱱᱩᱠᱩ ᱫᱚ ᱚᱱᱟ ᱡᱷᱚᱛᱚ ᱠᱚ ᱦᱤᱲᱤᱧ ᱪᱟᱵᱟ ᱠᱮᱫ ᱛᱮ ᱡᱷᱚᱛᱚ ᱟᱫᱚ ᱠᱚ ᱩᱱᱤᱭᱟᱜ ᱠᱟᱛᱷᱟ ᱫᱚᱠᱚ ᱵᱟᱹᱛᱤᱞ ᱠᱮᱫᱟ᱾ ᱢᱮᱱᱫᱚ ᱟᱠᱚ ᱤᱪᱪᱷᱟᱹ ᱢᱚᱛᱚ ᱠᱚ ᱛᱟᱲᱟᱢ ᱠᱮᱫᱟ᱾ ᱡᱟᱦᱟᱸ ᱵᱟᱪᱚᱠ ᱠᱚ ᱞᱟᱹᱭ ᱞᱮᱫᱟ, ᱚᱱᱟ ᱵᱟᱪᱚᱠ ᱵᱟᱠᱚ ᱫᱚᱦᱚ ᱫᱟᱲᱮᱭᱟᱫᱟ᱾ ᱥᱟᱢᱟᱡᱤᱠ ᱡᱟᱦᱟᱸ ᱠᱟᱹᱢᱤ, ᱢᱚᱨᱱᱟ ᱜᱚᱨᱱᱟ, ᱡᱟᱱᱟᱢ ᱠᱷᱚᱱ ᱮᱦᱚᱵ ᱠᱟᱛᱮ ᱪᱷᱩᱛ ᱪᱷᱟᱹᱴᱭᱟᱹᱨ ᱡᱟᱦᱟᱸ ᱠᱚ, ᱚᱱᱟ ᱠᱚᱫᱚ ᱤᱱᱠᱟᱹ ᱜᱮ ᱛᱟᱦᱮᱸᱭᱮᱱᱟ᱾ ᱯᱷᱚᱞᱮ ᱪᱤᱠᱟᱹᱭᱮᱱᱟ? ᱩᱱᱠᱩ ᱢᱟᱹᱱᱢᱤ ᱚᱱᱟ ᱚᱠᱛᱚ ᱨᱮ ᱞᱟᱹᱭ ᱞᱮᱠᱷᱟᱱ ᱫᱚ ᱡᱟᱱᱣᱟᱨ ᱞᱮᱠᱟᱭᱮᱱᱟ ᱠᱚ᱾ ᱛᱚ ᱱᱚᱜᱼᱚᱭ ᱡᱮ ᱢᱤᱫᱴᱟᱝ ᱡᱟᱱᱣᱟᱨ ᱡᱤᱵᱚᱱ ᱡᱚᱠᱷᱚᱱ ᱦᱮᱡ ᱟᱫ ᱠᱚᱣᱟ, ᱛᱚ ᱱᱩᱠᱩ ᱦᱟᱹᱱᱤ ᱪᱮᱛᱟᱱ ᱨᱤᱱᱤᱡ ᱞᱤᱴᱟᱹ, ᱩᱱᱤ ᱫᱚ ᱠᱤᱱᱛᱩ ᱵᱟᱭ ᱠᱷᱚᱢᱟ᱾ ᱮᱢᱚᱱ ᱢᱤᱫᱴᱟᱝ ᱫᱩᱠ ᱵᱤᱯᱚᱫ ᱨᱮᱠᱚ ᱧᱩᱨ ᱮᱱ ᱫᱚ, ᱩᱱᱫᱚ ᱩᱱᱠᱩ ᱫᱚ ᱪᱤᱠᱟᱹ ᱛᱮᱠᱚ ᱵᱟᱧᱪᱟᱜᱼᱟ, ᱚᱱᱟ ᱰᱟᱦᱟᱨ ᱠᱚ ᱯᱟᱸᱡᱟ ᱠᱮᱫᱟ᱾ ᱪᱮᱫᱟᱜ ᱵᱚᱱ ᱱᱚᱝᱠᱟᱭᱮᱱᱟ? ᱥᱮᱫᱟᱭ ᱫᱚ ᱚᱱᱠᱟ ᱵᱟᱝ ᱛᱟᱦᱮᱸ ᱠᱟᱱᱟ᱾ ᱛᱚ ᱚᱱᱮ ᱚᱱᱟ ᱪᱤᱠᱟᱹ ᱛᱮᱠᱚ ᱜᱚᱴᱟᱭᱟ ᱟᱠᱚᱣᱟᱜ ᱞᱟᱭᱼᱞᱟᱠᱪᱟᱨ, ᱥᱮᱨᱣᱟ, ᱟᱹᱨᱤᱪᱟᱹᱞᱤ, ᱢᱟᱱᱮ ᱥᱟᱢᱟᱡᱤᱠ ᱠᱟᱹᱢᱤ ᱠᱚ, ᱚᱱᱟ ᱠᱟᱹᱢᱤ ᱠᱚᱜᱮ ᱯᱟᱸᱡᱟ ᱞᱟᱹᱜᱤᱫ ᱛᱮᱜᱮ ᱱᱩᱠᱩ ᱫᱚ ᱵᱤᱵᱷᱤᱱᱱᱚ ᱫᱟᱨᱮ ᱵᱩᱴᱟᱹ ᱴᱷᱮᱱ, ᱚᱨᱛᱷᱟᱛ ᱵᱚᱸᱜᱟ ᱫᱟᱨᱮ ᱴᱷᱮᱱ, ᱟᱛᱱᱟᱜ ᱫᱟᱨᱮ ᱵᱩᱴᱟᱹ, ᱚᱠᱟ ᱥᱚᱢᱚᱭ ᱫᱚ ᱛᱮᱨᱮᱞ ᱵᱩᱴᱟᱹ, ᱦᱮᱸ, ᱯᱮᱴᱮᱨ ᱵᱟᱲᱮ ᱵᱩᱴᱟᱹ, ᱠᱷᱚᱫᱮ ᱢᱟᱛᱠᱚᱢ, ᱥᱟᱹᱨᱤ ᱥᱟᱨᱡᱚᱢ, ᱟᱨᱦᱚᱸ ᱦᱚᱭᱛᱳ ᱠᱚ ᱫᱩᱲᱩᱵ ᱞᱮᱱ ᱜᱮᱭᱟ᱾ ᱱᱤᱭᱟᱹ ᱠᱚᱭᱮᱠᱴᱤ ᱜᱮᱵᱚᱱ ᱧᱟᱢᱮᱫ ᱠᱟᱱᱟ᱾ ᱛᱚ ᱦᱚᱸᱜᱼᱚ ᱱᱚᱣᱟ ᱠᱚᱨᱮ ᱫᱩᱲᱩᱵ ᱠᱟᱛᱮ ᱢᱤᱫ ᱥᱚᱢᱚᱭ ᱠᱚ ᱜᱚᱴᱟ ᱧᱟᱢ ᱞᱮᱫᱟ, ᱟᱠᱚᱣᱟᱜ ᱪᱷᱩᱛ ᱪᱷᱟᱹᱴᱭᱟᱹᱨ ᱡᱷᱚᱛᱚ ᱜᱟᱞᱢᱟᱨᱟᱣ ᱢᱤᱫ ᱞᱮᱱ ᱛᱟᱠᱚᱣᱟ ᱡᱮ ᱥᱮᱫᱟᱭᱟᱜ ᱟᱨᱦᱚᱸ ᱨᱩᱣᱟᱹᱲ ᱦᱩᱭᱩᱜ ᱛᱟᱵᱚᱱᱟ᱾ ᱢᱤᱫ ᱞᱮᱱᱟ ᱠᱚ, ᱦᱤᱴᱟᱹᱝ ᱡᱷᱟᱲᱟᱝ ᱠᱷᱚᱱ ᱠᱚ ᱢᱤᱫ ᱞᱮᱫ ᱠᱷᱟᱹᱛᱤᱨ ᱜᱮ ᱚᱱᱮ ᱚᱱᱟ ᱠᱷᱚᱱ ᱜᱮ ᱟᱠᱚᱣᱟᱜ ᱩᱱ ᱨᱮᱜᱮ ᱩᱱᱠᱩ ᱫᱚ ᱛᱟᱦᱚᱞᱮ ᱚᱱᱟ ᱵᱟᱧᱪᱟᱣ ᱫᱚᱦᱚᱭ ᱞᱟᱹᱜᱤᱫ ᱫᱚ ᱪᱮᱫ ᱵᱚᱱ ᱪᱤᱠᱟᱹᱭᱟ? ᱛᱟᱦᱚᱞᱮ ᱩᱱᱨᱮ ᱫᱷᱚᱨᱚᱢ ᱨᱮᱱᱟᱜ ᱠᱟᱛᱷᱟ ᱠᱚ ᱩᱭᱦᱟᱹᱨ ᱞᱮᱫᱟ᱾ ᱛᱟᱦᱚᱞᱮ ᱪᱮᱫ ᱛᱮᱵᱚᱱ ᱫᱷᱚᱨᱚᱢᱚᱜᱼᱟ? ᱡᱟᱦᱟᱸ ᱟᱵᱚᱣᱟᱜ ᱥᱟᱹᱨᱤ, ᱚᱱᱟᱜᱮ ᱟᱵᱚ ᱫᱚ ᱥᱟᱹᱨᱤ ᱫᱷᱚᱨᱚᱢ ᱛᱮᱵᱚᱱ ᱫᱷᱚᱨᱚᱢᱚᱜᱼᱟ᱾ ᱦᱚᱸᱜᱼᱚ ᱱᱚᱣᱟ ᱜᱮ ᱢᱩᱞ ᱠᱟᱛᱷᱟ ᱚᱱᱛᱚᱛᱚ ᱤᱧ ᱴᱷᱮᱱ ᱫᱚᱧ ᱦᱟᱹᱛᱲᱟᱹᱣ ᱧᱟᱢ ᱠᱟᱫᱟ᱾ ᱮᱠᱷᱚᱱᱳ ᱟᱹᱣᱨᱤᱧ ᱧᱟᱢᱟ ᱟᱨ ᱮᱴᱟᱜ ᱞᱮᱠᱟᱱᱟᱜ ᱠᱟᱛᱷᱟ ᱠᱚᱫᱚ᱾ ᱡᱟᱦᱟᱸ ᱠᱚ ᱠᱟᱛᱷᱟ ᱦᱩᱭᱩᱜ ᱠᱟᱱᱟ, ᱚᱱᱟ ᱫᱚ ᱢᱟᱱᱮ ᱮᱠᱵᱟᱨᱮ ᱥᱚᱡᱷᱮ ᱥᱟᱺᱦᱤᱡ᱾ ᱛᱚ ᱱᱚᱜᱼᱚᱭ ᱩᱱ ᱚᱱᱟ ᱞᱟᱭᱼᱞᱟᱠᱪᱟᱨ ᱯᱟᱸᱡᱟ ᱯᱟᱸᱡᱟ ᱛᱮᱜᱮ ᱫᱷᱚᱨᱚᱢ ᱠᱟᱛᱷᱟ ᱠᱚ ᱧᱟᱢ ᱞᱮᱫᱟ, ᱢᱤᱫ ᱴᱷᱮᱱ ᱠᱚ ᱜᱚᱴᱟ ᱫᱟᱲᱮᱭᱟᱜ ᱛᱟᱦᱮᱸᱫ᱾ ᱢᱮᱱᱠᱷᱟᱱ ᱱᱚᱜᱼᱚᱭ ᱱᱤᱛᱚᱜᱟᱜ ᱠᱟᱛᱷᱟ, ᱟᱵᱚ ᱫᱚ ᱠᱤᱱᱛᱩ ᱵᱟᱵᱚᱱ ᱢᱤᱫ ᱫᱟᱲᱮ ᱠᱟᱣᱫᱟ ᱱᱤᱛ ᱦᱚᱸ᱾ ᱟᱹᱰᱤ ᱠᱤᱪᱷᱩ ᱡᱤᱱᱤᱥ ᱛᱮ ᱵᱷᱮᱜᱟᱨ ᱵᱷᱮᱜᱟᱨ ᱜᱮᱭᱟ ᱵᱚᱱ᱾ ᱮᱱᱟᱱ ᱨᱮᱦᱚᱸ ᱵᱚᱠᱛᱟ ᱠᱚ ᱞᱟᱹᱭ ᱠᱟᱫ ᱛᱟᱵᱚᱱᱟ, ᱟᱵᱚ ᱫᱚ ᱫᱮᱥ ᱜᱩᱱ ᱵᱷᱮᱥ ᱦᱮᱱᱟᱜ ᱵᱚᱱᱟ, ᱦᱮᱸ, ᱨᱟᱡᱟ ᱜᱩᱱ ᱯᱨᱚᱡᱟ ᱠᱟᱱᱟ ᱵᱚᱱ, ᱦᱮᱸ, ᱢᱤᱫᱴᱟᱝ ᱟᱛᱳ ᱠᱷᱚᱱ ᱟᱨ ᱢᱤᱫᱴᱟᱝ ᱟᱵᱚ ᱥᱮᱨᱣᱟ ᱵᱟᱝ ᱢᱤᱫᱚᱜ ᱠᱟᱱᱟ᱾ ᱠᱤᱱᱛᱩ ᱵᱟᱝ ᱢᱤᱫ ᱨᱮᱱᱟᱜ ᱠᱟᱛᱷᱟ ᱫᱚ ᱵᱟᱝ ᱠᱟᱱᱟ, ᱵᱟᱵᱚᱱ ᱵᱟᱛᱟᱣ ᱮᱫᱟ᱾ ᱤᱱᱟᱹ ᱛᱮᱠᱚ ᱞᱟᱹᱭ ᱠᱟᱫᱟ, ᱠᱚᱨᱢᱚ ᱜᱮ ᱫᱷᱚᱨᱢᱚ, ᱞᱟᱭᱼᱞᱟᱠᱪᱟᱨ ᱜᱮ ᱛᱟᱢ ᱫᱷᱚᱨᱢᱚ᱾ ᱟᱢᱟᱜ ᱥᱮᱨᱣᱟ ᱵᱟᱧᱪᱟᱣ ᱵᱟᱢ ᱫᱚᱦᱚ ᱫᱟᱲᱮᱭᱟᱜ ᱠᱷᱟᱱ ᱫᱷᱚᱨᱢᱚ ᱦᱚᱸ ᱵᱟᱢ ᱵᱟᱧᱪᱟᱣ ᱫᱟᱲᱮᱭᱟᱜᱼᱟ᱾ ᱛᱚ ᱦᱚᱸᱜᱼᱚᱭ ᱱᱚᱣᱟ ᱦᱩᱭᱩᱜ ᱠᱟᱱᱟ ᱢᱩᱞ ᱠᱟᱛᱷᱟ᱾ ᱟᱨ ᱠᱟᱹᱢᱤ, ᱚᱱᱟ ᱠᱟᱹᱢᱤ ᱟᱵᱚ ᱢᱤᱫᱴᱮᱱ ᱫᱷᱚᱨᱚᱢ ᱨᱮᱱᱟᱜ ᱠᱟᱹᱢᱤ ᱵᱟᱢ ᱡᱩᱫᱤᱢ ᱵᱟᱧᱪᱟᱣ ᱤᱫᱤᱭᱟ, ᱛᱟᱦᱚᱞᱮ ᱚᱱᱟ ᱫᱷᱚᱨᱚᱢ ᱫᱚ ᱵᱟᱭ ᱛᱟᱦᱮᱸ ᱫᱟᱲᱮᱭᱟᱜᱼᱟ, ᱯᱷᱩᱭᱞᱟᱹᱜ ᱜᱮᱭᱟ᱾ ᱤᱱᱟᱹ ᱛᱮᱜᱮ ᱟᱵᱚ ᱫᱚ ᱚᱱᱟ ᱞᱟᱹᱭ ᱟᱠᱟᱫ ᱵᱚᱱᱟ ᱠᱚ, ᱠᱚᱨᱢᱚ ᱜᱮ ᱫᱷᱚᱨᱢᱚ ᱛᱟᱯᱮ᱾ ᱡᱷᱚᱛᱚ ᱞᱮᱠᱟᱱᱟᱜ ᱠᱚᱨᱢᱚ ᱜᱮ ᱧᱮᱞᱚᱜᱼᱟ᱾ ᱟᱵᱚᱣᱟᱜ ᱫᱚ ᱫᱷᱚᱨᱚᱢ ᱨᱮᱱᱟᱜ ᱠᱟᱹᱢᱤ ᱟᱨ ᱥᱟᱹᱨᱤ ᱨᱮᱱᱟᱜ ᱠᱟᱹᱢᱤ, ᱚᱱᱟ ᱟᱵᱚ ᱛᱟᱞᱟ ᱨᱮᱫᱚ ᱠᱳᱱᱳ ᱮᱲᱮ ᱠᱟᱹᱢᱤ ᱫᱚ ᱵᱟᱹᱱᱩᱜᱼᱟ᱾ ᱟᱹᱰᱤ ᱟᱹᱰᱤ ᱥᱟᱨᱦᱟᱣ ᱡᱚᱢᱟᱫᱟᱨ ᱠᱤᱥᱠᱩ ᱜᱚᱢᱠᱮ᱾